ᱡᱷᱤᱞᱤ ᱥᱟᱹᱲᱤᱢ ᱵᱟᱸᱫᱮ ᱠᱮᱜᱼᱟ, ᱥᱟᱹᱨᱤ ᱡᱟᱸᱜᱟ ᱯᱟᱡᱽᱱᱟ ᱪᱷᱮᱢᱮᱠ ᱛᱟᱲᱟᱢ ᱠᱮᱜᱼᱟ᱾ ᱡᱷᱤᱞᱤ ᱢᱤᱞᱤ ᱥᱟᱹᱲᱤᱢ ᱵᱟᱸᱫᱮ ᱠᱮᱜᱼᱟ, ᱥᱟᱹᱨᱤ ᱡᱟᱸᱜᱟ ᱯᱟᱡᱽᱱᱟ ᱪᱷᱮᱢᱮᱠ ᱛᱟᱲᱟᱢ ᱠᱮᱜᱼᱟ᱾ ᱟᱨᱚ ᱤᱱᱥᱴᱟᱜᱨᱟᱢ ᱛᱮ, ᱯᱷᱮᱥᱵᱩᱠ ᱯᱮᱡᱽ ᱛᱮ ᱟᱢ ᱫᱚ ᱵᱷᱤᱰᱤᱭᱳᱢ ᱵᱷᱟᱭᱨᱟᱞᱮᱫ᱾ ᱥᱟᱹᱨᱤ ᱤᱱᱥᱴᱟᱜᱨᱟᱢ ᱛᱮ, ᱯᱷᱮᱥᱵᱩᱠ ᱯᱮᱡᱽ ᱛᱮ ᱟᱢ ᱫᱚ ᱵᱷᱤᱰᱤᱭᱳᱢ ᱵᱷᱟᱭᱨᱟᱞᱮᱜᱼᱟ᱾ ᱡᱷᱤᱞᱤ ᱢᱤᱞᱤ ᱥᱟᱹᱲᱤᱢ ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱛᱮᱦᱮᱧ ᱦᱚᱸ ᱟᱯᱮ ᱞᱟᱹᱜᱤᱫ ᱟᱹᱰᱤ ᱢᱚᱡᱽ ᱥᱟᱱᱛᱟᱞᱤ ᱯᱨᱳᱢᱳ ᱵᱷᱤᱰᱤᱭᱳ ᱠᱟᱛᱮ ᱤᱧ ᱦᱮᱡ ᱥᱮᱴᱮᱨ ᱟᱠᱟᱱᱟ, ᱡᱟᱦᱟᱸ ᱫᱚ ᱟᱹᱰᱤ ᱥᱟᱹᱨᱤ ᱤᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ, ᱥᱟᱶᱛᱮ ᱟᱹᱰᱤ ᱡᱚᱢᱠᱟᱣ ᱜᱮ ᱢᱮᱱᱟᱜᱼᱟ ᱟᱨ ᱟᱹᱰᱤ ᱦᱮᱵᱤ ᱢᱮᱱᱟᱜᱼᱟ, ᱴᱷᱤᱠ ᱜᱮᱭᱟ᱾ ᱛᱚ ᱮᱦᱚᱵ ᱠᱷᱚᱱ ᱢᱩᱪᱟᱹᱫ ᱫᱷᱟᱹᱨᱤᱡ ᱛᱟᱦᱮᱱ ᱛᱟᱵᱚᱱ ᱯᱮ, ᱪᱮᱫ ᱪᱮᱱᱮᱞ ᱠᱚ ᱨᱤᱞᱤᱡᱽ ᱛᱟᱵᱚᱱᱟ ᱯᱩᱨᱟᱹ ᱰᱤᱴᱮᱞᱥ ᱛᱮᱧ ᱞᱟᱹᱭ ᱟᱵᱚᱱᱟ᱾ ᱛᱚ ᱱᱤᱭᱟᱹ ᱠᱟᱹᱦᱱᱤ ᱫᱚ ᱟᱹᱰᱤ ᱢᱚᱡᱽ ᱫᱩᱞᱟᱹᱲ ᱠᱟᱹᱦᱱᱤ ᱠᱟᱱᱟ, ᱡᱟᱦᱟᱸ ᱫᱚ ᱢᱤᱫᱴᱮᱡ ᱠᱩᱲᱤ, ᱡᱟᱦᱟᱸᱭ ᱫᱚ ᱦᱤᱨᱳᱭᱤᱱ ᱠᱟᱱᱟ, ᱩᱱᱤ ᱫᱚ ᱤᱱᱥᱴᱟᱜᱨᱟᱢ ᱨᱮ ᱢᱤᱫᱴᱮᱡ ᱦᱤᱨᱳᱭᱤᱱ ᱠᱟᱱᱟᱭ, ᱢᱟᱱᱮ ᱟᱹᱰᱤ ᱯᱷᱮᱢᱟᱥ ᱠᱩᱲᱤ ᱠᱟᱱᱟᱭ᱾ ᱛᱚ ᱩᱱᱤ ᱜᱮ ᱥᱮᱨᱮᱧᱟᱭ ᱠᱟᱱᱟ ᱠᱚᱲᱟ ᱫᱚ, ᱡᱮ ᱵᱚᱞᱮ ᱤᱱᱥᱴᱟᱜᱨᱟᱢ ᱨᱮᱢ ᱯᱷᱮᱢᱟᱥ ᱠᱟᱱᱟ, ᱱᱚᱝᱠᱟᱣ ᱠᱟᱱᱟᱢ, ᱦᱟᱱᱠᱟᱣ ᱠᱟᱱᱟᱢ, ᱯᱷᱟᱞᱱᱟᱣ ᱠᱟᱱᱟᱢ᱾ ᱛᱚ ᱚᱱᱟᱜᱮ ᱯᱩᱨᱟᱹ ᱰᱤᱴᱮᱞᱥ ᱛᱮᱵᱚᱱ ᱧᱮᱞ ᱦᱟᱸᱜ ᱛᱮᱦᱮᱧᱟᱜ ᱵᱷᱤᱰᱤᱭᱳ ᱨᱮ᱾ ᱛᱚ ᱮᱦᱚᱵ ᱠᱷᱚᱱ ᱢᱩᱪᱟᱹᱫ ᱫᱷᱟᱹᱨᱤᱡ ᱡᱚᱲᱟᱣ ᱛᱟᱦᱮᱱ ᱛᱟᱵᱚᱱ ᱯᱮ ᱟᱨ ᱪᱮᱱᱮᱞ ᱯᱮ ᱱᱟᱣᱟ ᱠᱟᱛᱮ ᱥᱟᱵᱥᱠᱨᱟᱭᱤᱵ ᱠᱟᱛᱟᱵᱚᱱ ᱯᱮ᱾ ᱛᱚ ᱱᱟᱥᱮ ᱚᱱᱟ ᱵᱷᱤᱰᱤᱭᱳ ᱠᱞᱤᱯ ᱵᱚᱱ ᱧᱮᱞ ᱜᱮ, ᱡᱟᱦᱟᱸ ᱫᱚ ᱚᱱᱮ ᱚᱱᱠᱟᱭ ᱢᱮᱛᱟᱣᱟᱭ ᱠᱟᱱᱟ ᱡᱮ ᱵᱚᱞᱮ ᱤᱱᱥᱴᱟᱜᱨᱟᱢ ᱟᱢ ᱫᱚᱢ ᱵᱷᱟᱭᱨᱟᱞ ᱠᱟᱱᱟ᱾ ᱛᱚ ᱚᱱᱟᱜᱮ ᱯᱩᱨᱟᱹ ᱰᱤᱴᱮᱞᱥ ᱛᱮᱵᱚᱱ ᱜᱟᱞᱢᱟᱨᱟᱜᱼᱟ, ᱪᱮᱫ ᱪᱮᱱᱮᱞ ᱠᱚ ᱨᱤᱞᱤᱡᱽ ᱛᱟᱵᱚᱱᱟ᱾ ᱛᱚ ᱱᱟᱥᱮ ᱚᱱᱟ ᱵᱷᱤᱰᱤᱭᱳ ᱵᱚᱱ ᱧᱮᱞ ᱜᱮ, ᱛᱟᱨᱯᱚᱨᱮ ᱞᱟᱦᱟ ᱥᱮᱱᱟᱜ ᱚᱱᱟ ᱰᱤᱴᱮᱞᱥ ᱫᱚᱧ ᱞᱟᱹᱭ ᱟᱵᱚᱱ ᱠᱟᱱᱟ, ᱡᱟᱦᱟᱸ ᱫᱚ ᱪᱤᱞᱤ ᱠᱚ ᱦᱤᱨᱳᱭᱤᱱ ᱟᱨ ᱦᱤᱨᱳᱭᱤᱱ ᱥᱮ ᱛᱮ ᱱᱤᱭᱟᱹ ᱪᱮᱫ ᱪᱮᱱᱮᱞ ᱠᱚ ᱨᱤᱞᱤᱡᱽ ᱛᱟᱵᱚᱱᱟ, ᱚᱱᱟ ᱰᱤᱴᱮᱞᱥ ᱛᱮᱧ ᱞᱟᱹᱭ ᱟᱵᱚᱱᱟ᱾ ᱛᱚ ᱫᱮᱞᱟ ᱛᱚᱵᱮ ᱱᱟᱥᱮ ᱵᱷᱤᱰᱤᱭᱳ ᱠᱞᱤᱯ ᱵᱚᱱ ᱢᱤᱞᱤ ᱥᱟᱹᱲᱤᱧ ᱵᱟᱸᱫᱮ ᱜᱮᱭᱟ, ᱥᱟᱹᱨᱤ ᱡᱟᱸᱜᱟ ᱯᱟᱡᱚᱠ ᱪᱷᱮᱢᱮᱠ ᱛᱟᱲᱟᱢ ᱜᱮᱭᱟ᱾ ᱟᱨᱚ ᱤᱱᱥᱴᱟᱜᱨᱟᱢ ᱛᱮ, ᱯᱷᱮᱥᱵᱩᱠ ᱯᱮᱡᱽ ᱛᱮ ᱤᱧ ᱫᱚ ᱵᱷᱤᱰᱤᱭᱳᱧ ᱵᱷᱟᱭᱨᱟᱞ ᱜᱮᱭᱟ᱾ ᱥᱟᱹᱨᱤ ᱤᱱᱥᱴᱟᱜᱨᱟᱢ ᱛᱮ, ᱯᱷᱮᱥᱵᱩᱠ ᱯᱮᱡᱽ ᱛᱮ ᱤᱧ ᱫᱚ ᱵᱷᱤᱰᱤᱭᱳᱧ ᱵᱷᱟᱭᱨᱟᱞ ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱡᱚᱢᱠᱟᱣ ᱜᱮ ᱟᱹᱭᱠᱟᱹᱣ ᱮᱱᱟ᱾ ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱟᱠᱟᱫ ᱛᱟᱵᱚᱱᱟ ᱡᱷᱤᱞᱤ ᱢᱤᱞᱤ ᱥᱟᱹᱲᱤ, ᱟᱨ ᱦᱤᱨᱳ ᱫᱚ ᱠᱟᱱ ᱛᱟᱵᱚᱱᱟ ᱱᱚᱵᱤᱱ ᱦᱟᱸᱥᱫᱟ ᱥᱟᱶᱛᱮ ᱢᱟᱱᱤᱥᱟ ᱢᱩᱨᱢᱩ, ᱟᱨ ᱥᱤᱝᱜᱟᱨ ᱫᱚ ᱠᱟᱱ ᱛᱟᱵᱚᱱᱟ ᱱᱚᱵᱤᱱ ᱦᱟᱸᱥᱫᱟ ᱥᱟᱶᱛᱮ ᱱᱤᱠᱩ ᱥᱚᱨᱮᱱ, ᱟᱨ ᱞᱤᱨᱤᱠᱥ ᱫᱚ ᱚᱞ ᱟᱠᱟᱫ ᱛᱟᱵᱚᱱᱟ ᱚᱢᱤᱛ ᱥᱚᱨᱮᱱ, ᱥᱟᱶᱛᱮ ᱢᱤᱭᱩᱡᱤᱠ ᱫᱚ ᱮᱢ ᱟᱠᱟᱫ ᱛᱟᱵᱚᱱᱟ SBM studio ᱥᱮᱫ ᱠᱷᱚᱱ, ᱟᱨ ᱰᱟᱭᱨᱮᱠᱴᱚᱨ ᱫᱚ ᱠᱟᱱ ᱛᱟᱵᱚᱱᱟ ᱚᱢᱤᱛ ᱥᱚᱨᱮᱱ, ᱟᱨ ᱠᱳᱨᱤᱭᱳᱜᱨᱟᱯᱷᱟᱨ ᱰᱟᱱᱥ ᱥᱴᱮᱯ ᱠᱚ ᱥᱮᱬᱟ ᱟᱠᱟᱫ ᱠᱚᱣᱟ ᱩᱱᱤ ᱫᱚ ᱚᱢᱤᱛ ᱥᱚᱨᱮᱱ ᱠᱟᱱ ᱜᱮᱭᱟᱭ, ᱥᱟᱶᱛᱮ ᱯᱨᱚᱰᱟᱠᱥᱚᱱ ᱫᱚ ᱠᱟᱱᱟ ᱱᱤᱠᱩ ᱥᱚᱨᱮᱱ, ᱟᱨ ᱜᱨᱩᱯ ᱫᱚᱠᱚ ᱠᱟᱱ ᱛᱟᱠᱚᱣᱟ ᱛᱤᱞᱠᱟᱹ ᱰᱟᱱᱥ ᱜᱨᱩᱯ, ᱡᱟᱦᱟᱸ ᱫᱚ ᱵᱩᱞᱣᱟᱢᱟ ᱡᱮᱥᱮᱨ ᱠᱷᱚᱱ ᱠᱟᱱᱟ, ᱟᱨ ᱠᱮᱢᱮᱨᱟ ᱟᱠᱟᱫ ᱛᱟᱵᱚᱱᱟ ᱡᱮ ᱥᱤᱱᱮᱢᱮᱴᱤᱠ ᱥᱩᱴ ᱮ ᱮᱢ ᱟᱠᱟᱫ ᱛᱟᱵᱚᱱᱟ ᱩᱱᱤ ᱫᱚ ᱠᱟᱱᱟᱭ ᱭᱮᱥ ᱢᱟᱦᱟᱞᱤ, ᱟᱨ ᱮᱰᱤᱴ ᱟᱠᱟᱫ ᱛᱟᱵᱚᱱᱟ ᱚᱢᱤᱛ ᱥᱚᱨᱮᱱ, ᱟᱨ ᱯᱳᱥᱴᱟᱨ ᱮ ᱰᱤᱡᱟᱭᱤᱱ ᱟᱠᱟᱫ ᱛᱟᱵᱚᱱᱟ ᱪᱟᱸᱫᱩ ᱛᱟᱨᱟᱥ᱾ ᱟᱨ ᱱᱤᱭᱟᱹ ᱫᱚ ᱟᱹᱰᱤ ᱩᱥᱟᱹᱨᱟ YouTube channel Amit expression world YouTube channel ᱢᱮᱱᱟᱜᱼᱟ, ᱚᱱᱟ ᱤᱭᱩᱴᱩᱵᱽ ᱪᱮᱱᱮᱞ ᱨᱮ ᱯᱷᱩᱞ ᱵᱷᱤᱰᱤᱭᱳ ᱦᱚᱸ ᱠᱚ ᱨᱤᱞᱤᱡᱽ ᱛᱟᱵᱚᱱᱟ᱾ ᱛᱚ ᱯᱷᱤᱞᱦᱟᱞ ᱱᱤᱛᱚᱜ ᱫᱚ ᱯᱨᱳᱢᱳ ᱵᱷᱤᱰᱤᱭᱳ ᱠᱚ ᱨᱤᱞᱤᱡᱽ ᱪᱩᱠᱟᱹᱣ ᱟᱠᱟᱫ ᱛᱟᱵᱚᱱᱟ, ᱡᱟᱦᱟᱸ ᱫᱚ ᱱᱤᱛᱚᱜ ᱵᱚᱱ ᱧᱮᱞ ᱠᱮᱫᱟ ᱱᱟᱥᱮᱭᱟᱜ᱾ ᱛᱚ ᱚᱱᱟᱜᱮ ᱯᱷᱩᱞ ᱯᱮ ᱧᱮᱞ ᱛᱟᱵᱚᱱ ᱠᱷᱟᱱ ᱰᱤᱥᱠᱨᱤᱯᱥᱚᱱ ᱪᱮᱠ ᱛᱟᱵᱚᱱ ᱯᱮ ᱟᱨ ᱯᱨᱳᱢᱳ ᱵᱷᱤᱰᱤᱭᱳ ᱧᱮᱞ ᱦᱟᱛᱟᱲ ᱛᱟᱵᱚᱱ ᱯᱮ᱾ ᱟᱹᱰᱤ ᱞᱚᱜᱚᱱ ᱚᱢᱤᱛ ᱮᱠᱥᱯᱤᱨᱤᱭᱮᱱᱥ ᱣᱟᱨᱞᱰ ᱤᱭᱩᱴᱩᱵᱽ ᱪᱮᱱᱮᱞ ᱦᱟᱸᱜ ᱟᱹᱰᱤ ᱴᱟᱴᱠᱟ ᱚᱱᱟ ᱵᱷᱤᱰᱤᱭᱳ ᱠᱚ ᱨᱤᱞᱤᱡᱽ ᱛᱟᱵᱚᱱᱟ᱾ ᱛᱚ ᱚᱱᱟ ᱤᱭᱠᱷᱟᱹᱛᱮ ᱨᱤᱠᱩᱭᱮᱥᱴ ᱢᱮᱱᱟᱜᱼᱟ, ᱟᱯᱮ ᱰᱤᱥᱠᱨᱤᱯᱥᱚᱱ ᱪᱮᱠ ᱪᱮᱠ ᱛᱟᱵᱚᱱ ᱯᱮ ᱟᱨ ᱵᱷᱤᱰᱤᱭᱳ ᱧᱮᱞ ᱛᱟᱵᱚᱱ ᱯᱮ ᱟᱨ ᱚᱱᱟ ᱪᱮᱱᱮᱞ ᱦᱚᱸ ᱡᱟᱹᱥᱛᱤ ᱡᱟᱹᱥᱛᱤ ᱜᱮ ᱥᱟᱯᱳᱨᱴ ᱮᱢᱟ ᱠᱚ ᱛᱟᱵᱚᱱ ᱯᱮ᱾ ᱛᱚ ᱢᱟ ᱛᱚᱵᱮ ᱛᱮᱦᱮᱧᱟᱜ ᱱᱤᱱᱟᱹᱜ ᱢᱟᱨᱟᱝ ᱜᱮ ᱟᱯᱰᱮᱴ ᱛᱟᱦᱮᱸ ᱠᱟᱱᱟ᱾ ᱪᱮᱫ ᱞᱮᱠᱟ ᱟᱯᱰᱮᱴ ᱯᱮ ᱠᱩᱥᱤᱭᱟᱫᱟ? ᱡᱩᱫᱤ ᱢᱚᱡᱽ ᱯᱮ ᱠᱩᱥᱤᱭᱟᱜ ᱠᱟᱱ ᱠᱷᱟᱡ ᱟᱯᱮᱭᱟᱜ ᱠᱚᱢᱮᱱᱴ ᱨᱟᱭ ᱡᱟᱹᱨᱩᱲ ᱠᱚᱢᱮᱱᱴ ᱵᱚᱠᱥ ᱨᱮ ᱡᱟᱹᱨᱩᱲ ᱯᱮ ᱞᱟᱹᱭ ᱠᱟᱜᱼᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ ᱛᱟᱦᱮᱱᱟ᱾ ᱢᱩᱪᱟᱹᱫ ᱨᱮ ᱡᱚᱛᱚ ᱜᱮ ᱡᱚᱦᱟᱨ᱾ ᱟᱨ ᱛᱮᱦᱮᱧᱟᱜ ᱞᱳᱠᱮᱥᱚᱱ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱞᱳᱠᱮᱥᱚᱱ ᱨᱮ᱾ ᱛᱚ ᱢᱟ ᱛᱚᱵᱮ ᱱᱚᱝᱠᱟ ᱜᱮ ᱱᱟᱣᱟ ᱱᱟᱣᱟ ᱟᱯᱰᱮᱴ ᱧᱟᱢ ᱞᱟᱹᱜᱤᱫ ᱱᱤᱭᱟᱹ ᱪᱮᱱᱮᱞ ᱦᱚᱸ ᱥᱟᱵᱥᱠᱨᱟᱭᱤᱵ ᱠᱟᱛᱟ ᱵᱚᱱ ᱯᱮ᱾ ᱢᱟ ᱛᱚᱵᱮ ᱡᱚᱛᱚ ᱜᱮ ᱡᱚᱦᱟᱨ᱾